ᱡᱟᱦᱟᱸ ᱥᱮᱫ ᱤᱧ ᱥᱮᱱ ᱞᱮᱱᱟ ᱛᱟᱵᱚᱱ, ᱩᱱᱤ ᱯᱤᱯᱤᱲᱤᱭᱟᱝ ᱮᱱᱟᱝ ᱠᱷᱚᱱᱟᱜ ᱟᱵ ᱟᱠᱟᱱᱟ᱾ ᱟᱫᱚ ᱯᱤᱯᱤᱲᱤᱭᱟᱝ ᱠᱚ ᱟᱵᱚᱜ ᱠᱷᱟᱱ ᱠᱚ ᱢᱮᱱᱟ, ᱡᱟᱦᱟᱸᱭ ᱴᱷᱮᱱ ᱯᱤᱯᱤᱲᱤᱭᱟᱝ ᱟᱵᱚᱜ ᱟᱹᱰᱤ ᱞᱚᱜᱚᱱ ᱵᱟᱹᱦᱩ ᱠᱚ ᱟᱹᱜᱩ ᱠᱚᱣᱟ, ᱚᱱᱠᱟ ᱠᱚ ᱢᱮᱱᱟ ᱠᱟᱛᱷᱟ ᱨᱮ ᱮᱱᱛᱮ᱾ ᱮ ᱵᱟ, ᱛᱤᱱᱟᱹᱜ ᱛᱮᱢ ᱠᱤᱨᱤᱧ ᱟᱠᱟᱫ ᱠᱤᱱᱟ ᱱᱩᱠᱤᱱ ᱰᱟᱝᱨᱟ? 45,000᱾ 45,000 ᱠᱤᱱ ᱯᱟᱲᱟᱣᱮᱱᱟ? ᱥᱟᱱᱟᱢ ᱠᱚᱜᱮ ᱡᱚᱦᱟᱨ ᱛᱟᱵᱚᱱ, ᱟᱨ ᱛᱮᱦᱮᱧ ᱵᱷᱤᱰᱤᱭᱳ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱜᱩᱨᱩᱵᱟᱨ ᱠᱟᱱᱟ ᱛᱟᱵᱚᱱ, ᱴᱟᱭᱤᱢ ᱱᱤᱛᱚᱜ 10 ᱵᱟᱡᱮ ᱥᱟᱰᱮ ᱠᱟᱱᱟ᱾ ᱟᱨ ᱮᱱᱟᱝ ᱥᱮᱛᱟᱜ ᱵᱮᱲᱟ ᱤᱧ ᱦᱚᱸ ᱛᱟᱵᱚᱱ ᱟᱞᱮ ᱟᱹᱛᱩ ᱜᱚᱰᱟ ᱥᱮᱫ ᱯᱨᱮᱠᱴᱤᱥ ᱥᱮᱱ ᱦᱩᱭ ᱞᱮᱱᱟ᱾ ᱟᱨ ᱯᱨᱮᱠᱴᱤᱥ ᱠᱷᱚᱱᱟᱜ ᱦᱮᱡ ᱠᱟᱛᱮ ᱱᱤᱛᱚᱜ ᱛᱮ ᱤᱧ ᱦᱚᱸ ᱛᱟᱵᱚᱱ ᱵᱷᱤᱰᱤᱭᱳᱧ ᱵᱮᱱᱟᱣᱮᱫᱼᱟ᱾ ᱟᱨ ᱦᱚᱞᱟ ᱢᱟᱫᱷᱮᱨ ᱢᱟ ᱪᱮᱫ ᱤᱧ ᱢᱮᱛᱟ ᱯᱮᱭᱟ ᱛᱟᱵᱚᱱ, ᱤᱧ ᱦᱚᱸ ᱟᱹᱰᱤ ᱡᱟᱸᱜᱟ ᱨᱤᱧ ᱛᱟᱦᱮᱸ ᱞᱮᱱᱟ᱾ ᱟᱨ ᱴᱟᱴᱟ ᱵᱟᱡᱟᱨ ᱠᱷᱚᱱᱟᱜ ᱡᱟᱦᱟᱸ ᱠᱟᱹᱢᱤ ᱨᱤᱧ ᱦᱮᱡ ᱞᱮᱱᱟ ᱛᱟᱦᱮᱸᱫ, ᱚᱱᱟ ᱠᱟᱹᱢᱤ ᱠᱚᱦᱚᱸ ᱯᱩᱨᱟᱹᱧ ᱪᱷᱤᱸᱰᱟᱹᱣ ᱠᱟᱫᱟ᱾ ᱟᱨ ᱦᱚᱞᱟ ᱢᱟ ᱟᱞᱮ ᱥᱮᱫ ᱵᱩᱫᱷᱵᱟᱨ ᱦᱚᱸ ᱵᱩᱫᱷᱵᱟᱨ ᱛᱟᱦᱮᱸ ᱞᱮᱱᱟ, ᱮᱱᱠᱷᱟᱱ ᱵᱚᱫᱲᱟᱦᱟᱴ, ᱚᱱᱟ ᱦᱤᱥᱟᱹᱵ ᱛᱮ ᱵᱚᱫᱲᱟᱦᱟᱴ ᱠᱷᱚᱱᱟᱜ ᱰᱟᱝᱨᱟ ᱦᱚᱸ ᱠᱤᱨᱤᱧ ᱦᱩᱭᱱᱟ ᱛᱟᱵᱚᱱ ᱥᱤᱭᱳᱜ ᱵᱟᱠᱷᱨᱟ, ᱪᱮᱫᱟᱜ ᱥᱮ ᱟᱞᱮ ᱥᱮᱫ ᱢᱟ ᱯᱩᱨᱟᱹ ᱥᱟᱹᱨᱫᱤ ᱥᱤᱭᱳᱜ ᱪᱟᱹᱞᱩ ᱟᱠᱟᱱᱟ᱾ ᱟᱨ ᱵᱟᱢ ᱪᱟᱥᱵᱟᱥ ᱛᱮᱦᱚᱸ ᱪᱮᱫ ᱮᱢ ᱡᱚᱢᱟ? ᱮᱱᱠᱷᱟᱱ ᱚᱱᱟ ᱦᱤᱥᱟᱹᱵ ᱛᱮ ᱰᱟᱝᱨᱟ ᱠᱚ ᱠᱤᱨᱤᱧ ᱦᱩᱭᱱᱟ᱾ ᱟᱨ ᱢᱟᱲᱟᱝ ᱡᱟᱦᱟᱸ ᱰᱟᱝᱨᱤ ᱠᱤᱱ ᱛᱟᱦᱮᱸ ᱞᱮᱱᱟ ᱟᱞᱮ ᱨᱮᱱ, ᱩᱱᱠᱤᱱ ᱫᱚ ᱱᱟᱦᱟᱜ ᱟᱹᱠᱷᱨᱤᱧ ᱠᱮᱫ ᱠᱤᱱᱟᱞᱮ᱾ ᱩᱱᱠᱤᱱ ᱰᱟᱝᱨᱤ ᱟᱹᱠᱷᱨᱤᱧ ᱠᱟᱛᱮ ᱱᱟᱦᱟᱜ ᱟᱨ ᱱᱟᱣᱟᱱ ᱠᱤᱱ ᱰᱟᱝᱨᱤ ᱦᱚᱞᱟ ᱞᱮ ᱠᱤᱨᱤᱧ ᱠᱮᱫ ᱠᱤᱱᱟ᱾ ᱮᱱᱠᱷᱟᱱ ᱚᱱᱟ ᱠᱚᱨᱮ ᱟᱹᱰᱤ ᱵᱤᱡᱤ ᱨᱤᱧ ᱛᱟᱦᱮᱸ ᱞᱮᱱᱟ ᱛᱟᱵᱚᱱ, ᱟᱨ ᱮᱠᱞᱟ ᱦᱚᱲ ᱱᱟᱥᱮᱱᱟᱜ ᱚᱲᱟᱜ ᱨᱮᱱᱟᱜ ᱠᱟᱹᱢᱤ ᱦᱚᱸ ᱵᱟᱢ ᱧᱮᱞ ᱛᱮᱦᱚᱸ ᱵᱟᱭ ᱜᱟᱱᱚᱜ ᱠᱟᱱᱟ᱾ ᱚᱱᱟ ᱦᱤᱥᱟᱹᱵ ᱛᱮ ᱟᱹᱰᱤ ᱮᱠᱞᱟ ᱦᱚᱲ ᱦᱤᱥᱟᱹᱵ ᱛᱮ ᱟᱹᱰᱤ ᱠᱟᱹᱢᱤ ᱠᱚ ᱯᱟᱲᱟᱜ ᱠᱟᱱᱟ ᱛᱟᱵᱚᱱ᱾ ᱚᱱᱟ ᱦᱤᱥᱟᱹᱵ ᱛᱮ ᱵᱷᱤᱰᱤᱭᱳ ᱠᱚᱦᱚᱸ ᱴᱟᱭᱤᱢ ᱵᱟᱭ ᱴᱟᱭᱤᱢ ᱤᱧ ᱦᱚᱸ ᱵᱟᱹᱧ ᱵᱮᱱᱟᱣ ᱫᱟᱲᱮᱭᱟᱜ ᱠᱟᱱᱟ᱾ ᱚᱱᱟ ᱢᱮᱱᱛᱮ ᱟᱞᱚᱯᱮ ᱟᱹᱲᱤᱥᱚᱜᱼᱟ ᱛᱟᱵᱚᱱ᱾ ᱟᱨ ᱟᱞᱮ ᱥᱮᱫ ᱢᱟ ᱱᱟᱦᱟᱜ ᱱᱚᱣᱟ ᱵᱟᱨᱥᱤᱧ ᱢᱟ ᱨᱚᱛᱷᱚ ᱪᱟᱹᱞᱩ ᱟᱠᱟᱱᱟ᱾ ᱟᱞᱮ ᱥᱮᱫ ᱫᱚ ᱵᱟᱝ, ᱜᱚᱴᱟ ᱜᱮ ᱱᱟᱦᱟᱜ ᱨᱚᱛᱷᱚ ᱫᱚ ᱪᱟᱹᱞᱩ ᱟᱠᱟᱱᱟ ᱛᱟᱵᱚᱱ᱾ ᱟᱨ ᱨᱚᱛᱷᱚ ᱧᱮᱞ ᱠᱚᱦᱚᱸ ᱦᱚᱲ ᱟᱹᱰᱤ ᱥᱚᱠᱛᱚ ᱫᱩᱨ ᱫᱩᱨ ᱠᱚ ᱥᱮᱱᱚᱜ ᱠᱟᱱᱟ ᱟᱞᱮ ᱠᱩᱞᱦᱤ ᱠᱚᱛᱮ ᱨᱟᱹᱥᱠᱟᱹ ᱜᱮ᱾ ᱟᱫᱚ ᱤᱧ ᱫᱚ ᱵᱟᱹᱧ ᱥᱮᱱ ᱫᱟᱲᱮᱭᱟᱜ ᱠᱟᱱᱟ, ᱩᱱᱠᱩ ᱧᱮᱞ ᱠᱚᱛᱮ ᱨᱟᱹᱥᱠᱟᱹ ᱤᱧ ᱦᱚᱸᱧ ᱵᱩᱡᱷᱟᱹᱣᱮᱫ ᱜᱮᱫᱚ, ᱥᱮᱱᱚᱜ ᱥᱟᱱᱟᱧ ᱠᱟᱱᱟ᱾ ᱟᱫᱚ ᱱᱚᱜᱼᱚᱭ ᱱᱚᱝᱠᱟ ᱟᱯᱱᱟᱨ ᱢᱟ ᱮᱠᱞᱟ ᱦᱚᱲ ᱠᱟᱹᱢᱤ ᱠᱚᱨᱮ ᱵᱤᱡᱤ ᱵᱚ ᱛᱟᱦᱮᱸ ᱠᱚᱜ ᱠᱟᱱᱟ, ᱵᱟᱵᱚ ᱥᱮᱱ ᱫᱟᱲᱮᱭᱟᱜ ᱠᱟᱱᱟ᱾ ᱟᱫᱚ ᱴᱟᱴᱟ ᱵᱟᱡᱟᱨ ᱱᱟᱦᱟᱜ, ᱚᱲᱟᱜ ᱠᱷᱚᱱᱟᱜ ᱱᱟᱦᱟᱜ ᱴᱟᱴᱟ ᱵᱟᱡᱟᱨ ᱤᱧ ᱨᱩᱣᱟᱹᱲ ᱫᱚ ᱩᱱ ᱡᱚᱠᱷᱟᱜ ᱜᱮ ᱱᱟᱦᱟᱜ ᱨᱟᱭᱨᱚᱝᱯᱩᱨ ᱵᱟᱡᱟᱨ ᱥᱮᱫ ᱞᱮᱠᱟᱛᱤᱧ ᱥᱮᱱᱚᱜ, ᱩᱱ ᱡᱚᱠᱷᱟᱜ ᱜᱮ ᱱᱟᱦᱟᱜ ᱨᱚᱛᱷᱚ ᱠᱚᱫᱚᱧ ᱧᱮᱞᱟ ᱛᱟᱵᱚᱱ᱾ ᱛᱚ ᱴᱷᱤᱠ ᱜᱮᱭᱟ᱾ ᱟᱨ ᱤᱧ ᱟᱭᱳ ᱦᱚᱸ ᱛᱟᱵᱚᱱ ᱟᱹᱰᱤ ᱠᱟᱹᱢᱤ ᱥᱟᱹᱨᱫᱤ ᱪᱷᱩᱴᱟᱹᱣ ᱨᱮᱜᱮ ᱢᱮᱱᱟᱭᱟ᱾ ᱟᱨ ᱠᱩᱸᱭᱰᱤ ᱪᱮ ᱪᱮᱫ ᱮ ᱠᱚᱴᱮᱡᱮᱜᱼᱟ᱾ ᱟᱨ ᱟᱹᱰᱤ ᱰᱷᱮᱨᱮᱢ ᱦᱟᱞᱟᱝ ᱠᱮᱫ ᱫᱚ᱾ ᱛᱮᱦᱮᱧ ᱜᱮᱢ ᱦᱟᱞᱟᱝ ᱠᱟᱜ ᱪᱮ ᱦᱚᱞᱟ ᱢᱟᱫᱷᱮᱨ ᱠᱷᱚᱱᱟᱜ ᱱᱚᱣᱟ ᱠᱩᱸᱭᱰᱤ ᱫᱚ? ᱛᱮᱦᱮᱧᱟᱜ ᱢᱟ ᱯᱷᱟᱹᱛᱤᱭᱟᱹ ᱨᱮ, ᱚᱱᱟ ᱫᱚ ᱦᱚᱞᱟ ᱢᱟᱫᱷᱮᱨ ᱠᱷᱚᱱ᱾ ᱟᱨ ᱵᱟᱵᱟ ᱚᱠᱟᱭᱱᱟᱭ? ᱵᱟᱵᱟ ᱫᱚ ᱰᱟᱝᱨᱟ ᱤᱫᱤ ᱟᱠᱟᱫ ᱠᱤᱱᱟ᱾ ᱦᱚᱞᱟ ᱱᱟᱣᱟ ᱜᱮᱵᱚ ᱠᱤᱨᱤᱧ ᱟᱠᱟᱫ ᱠᱤᱱ ᱫᱚ ᱵᱟᱝ? ᱦᱳᱭ᱾ ᱡᱚᱛᱚᱱ ᱧᱚᱜᱮᱫ ᱠᱤᱱᱟᱭ? ᱦᱳᱭ, ᱟᱫᱚ ᱫᱟᱜ ᱵᱟᱹᱠᱤ, ᱫᱟᱜ ᱧᱩ ᱞᱮᱠᱟ ᱨᱟᱲᱟ ᱧᱚᱜ ᱟᱠᱟᱫ ᱠᱤᱱᱟ᱾ ᱟᱨ ᱵᱟᱹᱭᱦᱟᱹᱲ ᱠᱚᱫᱚ ᱯᱩᱨᱟᱹ ᱮᱨ ᱪᱟᱵᱟ ᱠᱮᱜᱼᱟ ᱵᱚ? ᱵᱟᱹᱭᱦᱟᱹᱲ ᱫᱚ ᱮᱨ ᱪᱟᱵᱟᱭᱮᱱᱟ, ᱜᱷᱩᱴᱩ ᱦᱮᱱᱟᱜ ᱧᱚᱜᱼᱟ᱾ ᱚ ᱦᱚᱸ᱾ ᱟᱨ ᱱᱩᱠᱩ ᱦᱚᱞᱟᱱ ᱠᱤᱱ ᱰᱟᱝᱨᱟ ᱛᱮ ᱱᱟᱦᱟᱜ ᱜᱷᱩᱴᱩ ᱠᱮᱫᱟᱨ ᱠᱚᱫᱚ ᱮᱨ ᱦᱩᱭᱩᱜᱼᱟ ᱪᱮ? ᱦᱳᱭ᱾ ᱟᱪᱪᱷᱟ᱾ ᱟᱨ ᱱᱮᱛᱟᱨ ᱵᱤᱴᱤ ᱜᱤᱫᱽᱨᱟᱹᱭ ᱫᱩᱲᱩᱵ ᱟᱠᱟᱱᱟ, ᱱᱩᱭ ᱫᱚ ᱞᱟᱛᱟᱨ ᱴᱚᱞᱟ ᱨᱤᱱᱤᱡ ᱵᱤᱴᱤ ᱜᱤᱫᱽᱨᱟᱹ ᱠᱟᱱᱟᱭ᱾ ᱠᱚᱭᱚᱜ ᱧᱚᱜ ᱢᱮ ᱱᱚᱛᱮ, ᱦᱟᱭ ᱧᱚᱜ ᱟᱠᱚ ᱢᱮ᱾ ᱪᱮᱫ ᱛᱟᱢ ᱧᱩᱛᱩᱢ? ᱞᱚᱠᱷᱢᱤ ᱯᱨᱤᱭᱟ᱾ ᱞᱚᱠᱷᱢᱤ ᱯᱨᱤᱭᱟ? ᱢᱩᱫᱩᱭᱟ᱾ ᱢᱩᱫᱩᱭᱟ? ᱦᱳᱭ᱾ ᱚ ᱦᱚᱸ᱾ ᱟᱨ ᱱᱚᱰᱮ ᱚᱠᱟᱨᱮ ᱟᱭᱳ ᱴᱷᱮᱱᱮᱢ ᱦᱮᱡ ᱟᱠᱟᱱᱟ? ᱦᱳᱭ᱾ ᱚ ᱦᱚᱸ᱾ ᱚᱠᱟ ᱛᱮᱵᱤᱱ ᱯᱨᱳᱜᱨᱟᱢ ᱟᱠᱟᱫᱼᱟ ᱟᱭᱳ ᱥᱟᱞᱟᱜ? ᱵᱩᱨᱩ ᱥᱮᱫ᱾ ᱵᱩᱨᱩ ᱥᱮᱫ? ᱥᱟᱠᱟᱢ ᱦᱮᱡ? ᱦᱳᱭ᱾ ᱱᱤᱛᱚᱜ ᱫᱚ ᱥᱟᱠᱟᱢ ᱦᱮᱡ ᱵᱤᱱ ᱥᱮᱱᱚᱜᱼᱟ ᱵᱟᱪᱮ? ᱦᱳᱭ᱾ ᱦᱳᱭ, ᱪᱟᱞᱟᱣ ᱠᱟᱱᱟ ᱠᱚ ᱵᱟᱞᱮ ᱵᱟᱹᱦᱩ ᱛᱟᱠᱚ ᱦᱚᱲ, ᱟᱫᱚᱞᱤᱧ ᱢᱮᱛᱟ ᱠᱚ ᱠᱟᱱᱟ, ᱢᱟᱲᱟᱝ ᱦᱟᱛᱟᱲᱚᱜ ᱯᱮ᱾ ᱚ ᱦᱚᱸ᱾ ᱦᱳᱭ ᱛᱚᱵᱮ᱾ ᱟᱨ ᱫᱟᱠᱟ ᱠᱚ ᱡᱚᱢ ᱠᱮᱜᱼᱟᱢ? ᱦᱳᱭ, ᱡᱚᱢ᱾ ᱫᱟᱠᱟ ᱠᱚ ᱡᱚᱢ ᱢᱮ, ᱡᱟᱹᱥᱛᱤ ᱟᱞᱚᱢ ᱠᱟᱹᱢᱤᱭᱟ, ᱟᱢᱟᱜ ᱢᱤᱫ ᱞᱮᱛᱟᱲ ᱠᱟᱹᱢᱤ ᱨᱮᱜᱮᱢ ᱛᱟᱦᱮᱸ ᱠᱚᱜ ᱫᱚ᱾ ᱟᱫᱚ ᱫᱟᱠᱟ ᱡᱚᱢ ᱵᱟᱲᱟ ᱦᱩᱭᱩᱜᱼᱟ᱾ ᱟᱨ ᱴᱟᱭᱤᱢ ᱦᱚᱸ 10 ᱵᱟᱡᱮ ᱯᱟᱨᱚᱢ ᱠᱟᱛᱮ ᱱᱟᱦᱟᱜ 11 ᱵᱟᱡᱮ ᱥᱟᱰᱮ ᱪᱮᱛᱟᱱ ᱨᱮ ᱱᱟᱦᱟᱜ ᱢᱮᱱᱟᱜᱼᱟ᱾ ᱟᱨ ᱴᱟᱴᱟ ᱵᱟᱡᱟᱨ ᱨᱤᱧ ᱛᱟᱦᱮᱱ ᱠᱷᱟᱱ ᱫᱚ ᱦᱩᱱᱟᱹᱝ ᱱᱤᱛᱚᱜ ᱫᱚ ᱩᱱᱟᱹᱜ ᱞᱚᱜᱚᱱ ᱫᱟᱠᱟ ᱵᱟᱭ ᱨᱮᱸᱜᱮᱡ ᱜᱚᱫᱤᱧᱟ᱾ ᱟᱫᱚ ᱟᱹᱛᱩ ᱫᱤᱥᱚᱢ ᱨᱮ ᱢᱮᱱᱟᱹᱧ ᱛᱮ ᱛᱟᱵᱚᱱ ᱟᱹᱰᱤ ᱞᱚᱜᱚᱱ ᱫᱟᱠᱟ ᱠᱚ ᱨᱮᱸᱜᱮᱡ ᱜᱚᱫᱤᱧ ᱠᱟᱱᱟ᱾ ᱟᱨ ᱤᱧ ᱟᱭᱳ ᱦᱚᱸ ᱫᱟᱠᱟᱭ ᱞᱩ ᱩᱛᱟᱹᱨᱟᱫ ᱛᱤᱧᱟ ᱚᱱᱮ ᱱᱟᱦᱟᱜ᱾ ᱟᱨ ᱱᱩᱭ ᱛᱟᱨᱟᱝ ᱮᱱᱟᱝ ᱨᱟᱪᱟ ᱥᱮᱫ ᱤᱧ ᱥᱮᱱ ᱞᱮᱱᱟ ᱛᱟᱵᱚᱱ, ᱩᱱᱤ ᱯᱤᱯᱤᱲᱤᱭᱟᱝ ᱮᱱᱟᱝ ᱠᱷᱚᱱᱟᱜ ᱟᱵ ᱟᱠᱟᱱᱟ᱾ ᱟᱫᱚ ᱯᱤᱯᱤᱲᱤᱭᱟᱝ ᱠᱚ ᱟᱵᱚᱜ ᱠᱷᱟᱱ ᱠᱚ ᱢᱮᱱᱟ, ᱡᱟᱦᱟᱸᱭ ᱴᱷᱮᱱ ᱯᱤᱯᱤᱲᱤᱭᱟᱝ ᱟᱵᱚᱜ ᱟᱹᱰᱤ ᱞᱚᱜᱚᱱ ᱵᱟᱹᱦᱩ ᱠᱚ ᱟᱹᱜᱩ ᱠᱚᱣᱟ, ᱚᱱᱠᱟ ᱠᱚ ᱢᱮᱱᱟ ᱠᱟᱛᱷᱟ ᱨᱮ ᱮᱱᱛᱮ᱾ ᱟᱫᱚ ᱥᱟᱹᱨᱤ ᱪᱮ ᱠᱷᱟᱹᱞᱤ ᱤᱧ ᱢᱟ ᱵᱟᱹᱧ ᱵᱟᱲᱟᱭ ᱜᱚᱫ ᱟᱠᱟᱫᱼᱟ᱾ ᱟᱫᱚ ᱤᱧ ᱴᱷᱮᱱᱮ ᱟᱵ ᱟᱠᱟᱱᱟ ᱢᱟᱱᱮ ᱯᱟᱞᱮᱫ ᱱᱟᱦᱟᱜ ᱤᱧ ᱦᱚᱸᱧ ᱵᱷᱟᱹᱵᱤᱭᱮᱫᱼᱟ, ᱤᱧ ᱦᱚᱸ ᱞᱚᱜᱚᱱ ᱫᱷᱟᱨᱟ ᱵᱟᱹᱦᱩᱧ ᱟᱹᱜᱩ ᱠᱚᱣᱟ᱾ ᱟᱫᱚ ᱤᱧ ᱢᱟ ᱱᱤᱛᱚᱜ ᱫᱷᱟᱹᱵᱤᱡ ᱛᱮ ᱚᱠᱟ ᱨᱮᱦᱚᱸ ᱵᱟᱹᱧ ᱧᱟᱢ ᱟᱠᱟᱫ ᱠᱚᱣᱟ ᱟᱨ ᱚᱠᱟᱨᱤᱧ ᱟᱹᱜᱩ ᱠᱚᱣᱟ᱾ ᱟᱫᱚ ᱚᱱᱠᱟ ᱠᱚ ᱢᱮᱱᱟ, ᱟᱫᱚ ᱤᱧ ᱟᱭᱳ ᱵᱟ ᱠᱩᱞᱤᱧ ᱜᱮᱭᱟ ᱥᱟᱹᱨᱤ ᱪᱮ ᱠᱷᱟᱹᱞᱤ᱾ ᱦᱮᱸ᱾ ᱦᱳᱭ ᱵᱟ᱾ ᱡᱟᱦᱟᱸᱭ ᱴᱷᱮᱱ ᱯᱤᱯᱤᱲᱤᱭᱟᱝ ᱠᱚ ᱟᱵᱚᱜ ᱪᱮᱫ, ᱩᱱᱤ ᱫᱚ ᱞᱚᱜᱚᱱ ᱫᱷᱟᱨᱟ᱾ ᱦᱳᱭ, ᱵᱟᱹᱦᱩ ᱵᱚ ᱟᱹᱜᱩ ᱩᱛᱟᱹᱨ ᱠᱚᱫᱚ ᱱᱟᱦᱟᱜ᱾ ᱦᱳᱭ, ᱦᱳᱭ᱾ ᱦᱳᱭ᱾ ᱚᱱᱟᱛᱮ ᱟᱵ ᱟᱠᱟᱱᱟ ᱯᱟᱞᱮ ᱱᱩᱭ ᱯᱤᱯᱤᱲᱤᱭᱟᱝ᱾ ᱚᱪᱚᱜ ᱜᱮ ᱵᱟᱭ ᱚᱪᱚᱜᱚᱜ ᱠᱟᱱᱟ᱾ ᱚᱪᱚᱜ ᱜᱮ ᱵᱟᱭ ᱚᱪᱚᱜᱚᱜ ᱠᱟᱱᱟ ᱮᱱᱟᱝ᱾ ᱟᱫᱚ ᱱᱩᱭ ᱦᱚᱸ ᱵᱟᱹᱧ ᱚᱪᱚᱜ ᱠᱟᱱᱟ ᱤᱧ ᱦᱚᱸ᱾ ᱟᱫᱚ ᱚᱱᱠᱟ ᱠᱟᱛᱷᱟ ᱨᱮᱠᱚ ᱢᱮᱱᱟ, ᱟᱫᱚ ᱤᱧ ᱦᱚᱸ ᱟᱯᱮᱧ ᱞᱟᱹᱭ ᱧᱚᱜ ᱟᱯᱮ ᱠᱟᱱᱟ᱾ ᱟᱫᱚ ᱥᱟᱹᱨᱤ ᱪᱮ ᱠᱷᱟᱹᱞᱤ ᱟᱯᱮ ᱱᱟᱦᱟᱜ ᱠᱚᱢᱮᱱᱴ ᱢᱟᱫᱽᱫᱷᱚᱢ ᱛᱮ ᱛᱟᱵᱚᱱ ᱞᱟᱹᱭ ᱯᱮ᱾ ᱟᱨ ᱛᱮᱦᱮᱧᱟᱜ ᱟᱭᱴᱮᱢ ᱫᱚ ᱛᱟᱵᱚᱱ ᱱᱚᱜᱼᱚᱭ ᱛᱟᱞᱟᱝ ᱱᱟᱦᱟᱜ ᱟᱲᱟᱜ ᱩᱛᱩ, ᱟᱨ ᱱᱚᱣᱟ ᱫᱚ ᱢᱟᱹᱰᱤ ᱫᱟᱠᱟ ᱠᱟᱱᱟ ᱱᱟᱦᱟᱜ, ᱟᱨ ᱱᱚᱣᱟ ᱫᱚ ᱟᱹᱞᱩ ᱨᱟᱯᱟᱜ ᱠᱟᱱᱟ ᱱᱟᱦᱟᱜ᱾ ᱱᱚᱣᱟ ᱥᱤᱯᱤ ᱦᱩᱭᱩᱜᱼᱟ ᱱᱟᱦᱟᱜ, ᱵᱩᱞᱩᱝ ᱠᱚ ᱢᱟᱹᱨᱤᱪ ᱠᱚ ᱞᱟᱜᱟᱣ ᱧᱚᱜ ᱠᱟᱛᱮᱫ ᱛᱟᱵᱚᱱ᱾ ᱟᱨ ᱠᱤᱥᱟᱹᱬ ᱦᱚᱲ ᱞᱮᱠᱟ ᱱᱚᱜᱼᱚ ᱱᱚᱝᱠᱟ ᱴᱩᱞ ᱪᱮᱭᱟᱨ ᱨᱮ ᱱᱟᱦᱟᱜ ᱡᱚᱢ ᱦᱩᱭᱩᱜ ᱠᱟᱱᱟ᱾ ᱛᱚ ᱱᱚᱰᱮ ᱫᱩᱲᱩᱵ ᱠᱟᱛᱮᱫ ᱱᱟᱦᱟᱜ ᱡᱚᱢ ᱦᱩᱭᱩᱜᱼᱟ᱾ A few moments later. ᱫᱟᱠᱟ ᱠᱚ ᱡᱚᱢ ᱵᱟᱲᱟ ᱠᱟᱛᱮᱫ ᱯᱩᱨᱟᱹ ᱟᱹᱰᱤ ᱵᱟᱝ ᱴᱷᱤᱠᱤᱧ ᱡᱟᱹᱯᱤᱫ ᱞᱮᱫᱼᱟ᱾ ᱱᱤᱛᱚᱜ 2 ᱵᱟᱡᱮ ᱥᱟᱰᱮᱭᱮᱱᱟ ᱟᱨ ᱱᱚᱛᱮ ᱟᱞᱮ ᱥᱮᱫ ᱫᱚ ᱟᱹᱰᱤ ᱥᱚᱠᱛᱚ ᱫᱟᱜ ᱮ ᱧᱩᱨᱮᱜᱼᱟ ᱛᱟᱵᱚᱱ᱾ ᱚᱱᱮ ᱚᱱᱠᱟ ᱨᱟᱪᱟ ᱠᱚ ᱯᱩᱨᱟᱹ ᱫᱟᱜ ᱠᱚ ᱯᱩᱨᱟᱹ ᱰᱟᱵᱽᱨᱟ ᱟᱠᱟᱱᱟ ᱟᱨ ᱚᱱᱠᱟ ᱦᱩᱰᱩᱨᱮᱜᱼᱟ, ᱟᱹᱰᱤ ᱥᱚᱠᱛᱚᱭ ᱦᱩᱰᱩᱨᱮᱜᱼᱟ᱾ ᱟᱫᱚ ᱮᱭᱟᱨᱯᱞᱮᱱ ᱢᱳᱰ ᱟᱠᱟᱫᱟᱹᱧ ᱛᱟᱵᱚᱱ ᱢᱳᱵᱟᱭᱤᱞ ᱫᱚ ᱱᱟᱦᱟᱜ, ᱟᱨ ᱮᱭᱟᱨᱯᱞᱮᱱ ᱢᱳᱰ ᱠᱟᱛᱮᱫ ᱜᱮ ᱱᱟᱦᱟᱜ ᱵᱷᱤᱰᱤᱭᱳᱧ ᱨᱮᱠᱚᱨᱰᱤᱝᱮᱜᱼᱟ᱾ ᱟᱨ ᱯᱩᱨᱟᱹ ᱫᱟᱜ ᱠᱚᱫᱚ ᱟᱹᱰᱤ ᱥᱚᱠᱛᱚᱭ ᱧᱩᱨᱮᱜᱼᱟ ᱟᱨ ᱦᱚᱞᱟ 2-3 ᱫᱤᱱ ᱦᱩᱭᱩᱜ ᱠᱟᱱᱟ ᱟᱹᱰᱤ ᱥᱚᱠᱛᱚ ᱱᱚᱛᱮ ᱫᱚ ᱫᱟᱜ ᱮ ᱧᱩᱨᱮᱜᱼᱟ᱾ ᱟᱫᱚ ᱱᱮᱥ ᱫᱚ ᱵᱩᱡᱷᱟᱹᱜ ᱠᱟᱱᱟ ᱱᱚᱣᱟ ᱟᱞᱮ ᱥᱮᱫ ᱫᱚ ᱱᱟᱦᱟᱜ ᱯᱩᱨᱟᱹ ᱥᱟᱢᱟᱭᱟᱭ ᱯᱟᱞᱮᱫ᱾ ᱫᱟᱜ ᱫᱚ ᱟᱹᱰᱤ ᱥᱚᱠᱛᱚ, ᱟᱨ ᱚᱱᱟ ᱜᱟᱹᱰᱤ ᱛᱮᱧ ᱩᱢᱩᱞ ᱦᱚᱸ ᱵᱟᱹᱧ ᱩᱢᱩᱞ ᱫᱟᱲᱮᱭᱟᱫᱟ ᱱᱤᱛᱚᱜ, ᱟᱨ ᱱᱤᱛᱚᱜ ᱤᱧ ᱩᱢᱩᱞ ᱠᱷᱟᱱ ᱢᱟ ᱯᱩᱨᱟᱹᱧ ᱞᱚᱦᱚᱫ ᱩᱛᱟᱹᱨᱚᱜᱼᱟ ᱛᱟᱵᱚᱱ᱾ ᱟᱨ ᱢᱮᱫᱦᱟ ᱵᱟᱹᱧ ᱦᱩᱛᱩᱢ ᱟᱠᱟᱱᱟ, ᱚᱱᱠᱟ ᱜᱮ ᱵᱷᱤᱰᱤᱭᱳᱧ ᱵᱮᱱᱟᱣᱮᱫᱼᱟ ᱛᱟᱵᱚᱱ᱾ ᱟᱨ ᱤᱧ ᱵᱟᱵᱟ ᱫᱚ ᱦᱟᱹᱱᱤ ᱦᱟᱱᱛᱮ ᱪᱟᱹᱲᱤ ᱥᱮᱫ ᱨᱮ ᱫᱩᱲᱩᱵ ᱟᱠᱟᱱᱟ᱾ ᱟᱫᱚ ᱱᱮᱛᱟᱨ ᱦᱚᱦᱚ ᱵᱟᱲᱟ ᱟᱫᱤᱧ, ᱢᱮᱛᱟᱭ ᱠᱟᱹᱱᱟᱹᱧ, "ᱮ ᱵᱟ, ᱱᱚᱛᱮ ᱦᱤᱡᱩᱜ ᱢᱮ᱾" ᱟᱫᱚ ᱮᱸᱰᱮ ᱦᱚᱸ ᱴᱷᱤᱠ ᱜᱮ ᱩᱢᱩᱞ ᱟᱠᱟᱱᱟ, ᱟᱨ ᱱᱤᱛᱚᱜ ᱢᱟ ᱩᱫᱽᱜᱟᱹᱨ ᱠᱟᱱᱟ ᱛᱟᱦᱮᱸᱫ ᱮᱱᱟᱝ ᱢᱟ, ᱮᱱᱠᱷᱟᱱ ᱱᱤᱛᱚᱜ ᱮᱸᱰᱮ ᱩᱢᱩᱞ ᱟᱠᱟᱱᱟ, ᱟᱹᱰᱤ ᱟᱨᱟᱢ ᱯᱟᱞᱮᱫ ᱮ ᱵᱩᱡᱷᱟᱹᱣᱮᱫᱼᱟ᱾ ᱟᱨ ᱱᱚᱜᱼᱚ ᱱᱚᱝᱠᱟ ᱛᱟᱵᱚᱱ ᱚᱲᱟᱜ ᱛᱟᱞᱮ, ᱟᱨ ᱫᱟᱜ ᱢᱟ ᱚᱱᱮ ᱚᱱᱠᱟ, ᱜᱟᱹᱰᱤ ᱜᱮ ᱵᱟᱹᱧ ᱩᱢᱩᱞ ᱫᱟᱲᱮᱭᱟᱜᱼᱟ, ᱟᱹᱰᱤ ᱫᱩᱠ ᱨᱮᱱᱟᱜ ᱠᱟᱛᱷᱟ᱾ ᱱᱤᱛᱚᱜ ᱤᱧ ᱩᱢᱩᱞ ᱠᱷᱟᱱᱤᱧ ᱞᱚᱦᱚᱫ ᱪᱟᱵᱟ ᱩᱛᱟᱹᱨᱚᱜᱼᱟ᱾ ᱦᱟᱹᱱᱤ ᱛᱟᱨᱟ ᱤᱧ ᱵᱟᱵᱟᱭ ᱩᱢᱩᱞ ᱟᱠᱟᱱᱟ᱾ ᱮ ᱵᱟ, ᱮ ᱵᱟ, ᱩᱢᱩᱞᱚᱜ ᱢᱮ, ᱱᱚᱛᱮ ᱦᱤᱡᱩᱜ ᱢᱮ᱾ ᱱᱚᱰᱮᱢ ᱞᱚᱦᱚᱫᱚᱜ ᱠᱟᱱᱟ ᱪᱮ? ᱵᱟᱭ ᱟᱸᱡᱚᱢ ᱴᱷᱤᱠᱮᱜᱼᱟ ᱯᱟᱞᱮᱱ, ᱩᱱᱟᱹᱜ ᱥᱚᱠᱛᱚ ᱫᱟᱜ ᱮ ᱧᱩᱨᱮᱜᱼᱟ ᱪᱮ ᱟᱨ ᱦᱩᱰᱩᱨᱮᱜᱼᱟ, ᱵᱮᱥ ᱴᱷᱤᱠ ᱵᱟᱭ ᱟᱸᱡᱚᱢ ᱴᱷᱤᱠᱟᱹᱜ ᱠᱟᱱᱟ᱾ ᱟᱫᱚ ᱪᱟᱹᱲᱤ ᱨᱮ ᱩᱢᱩᱞ ᱟᱠᱟᱱᱟ, ᱢᱮᱛᱟᱭ ᱠᱟᱱ ᱜᱤᱭᱟᱹᱧ, "ᱦᱤᱡᱩᱜ ᱢᱮ, ᱦᱤᱡᱩᱜ ᱢᱮ", ᱵᱟᱭ ᱦᱤᱡᱩᱜ ᱠᱟᱱᱟ ᱤᱧ ᱵᱟᱵᱟ ᱦᱚᱸ᱾ ᱟᱭᱳ ᱛᱟᱹᱠᱤᱱ ᱮᱱᱟᱝ ᱥᱟᱠᱟᱢ ᱦᱮᱡ ᱠᱤᱱ ᱥᱮᱱ ᱟᱠᱟᱱᱟ, ᱚᱱᱟ ᱵᱟᱲᱮ ᱥᱟᱠᱟᱢ ᱦᱮᱡ ᱯᱟᱞᱮᱫ, ᱟᱨ ᱵᱟᱹᱠᱤᱱ ᱦᱮᱡ ᱟᱠᱟᱱᱟ ᱱᱤᱛᱚᱜ ᱦᱚᱸ᱾ ᱟᱨ ᱱᱚᱜᱼᱚ ᱱᱚᱝᱠᱟ ᱦᱩᱰᱩᱨ ᱵᱤᱡᱽᱞᱤ ᱫᱟᱜᱮᱜᱼᱟ, ᱟᱫᱚ ᱚᱠᱟ ᱨᱮᱠᱤᱱ ᱩᱢᱩᱞ ᱟᱠᱟᱱᱟ ᱮᱱᱛᱮ ᱟᱹᱰᱤ ᱫᱩᱠ ᱜᱤᱧ ᱵᱩᱡᱷᱟᱹᱣᱮᱫ ᱮᱱᱛᱮ ᱤᱧ ᱦᱚᱸ᱾ ᱟᱫᱚ ᱴᱷᱤᱠ ᱜᱮᱭᱟ, ᱫᱟᱜ ᱠᱚ ᱪᱟᱵᱟ ᱵᱟᱲᱟ ᱠᱟᱛᱮᱫ ᱦᱤᱡᱩᱜ ᱜᱮᱭᱟ ᱱᱟᱦᱟᱜ ᱠᱤᱱ ᱯᱟᱞᱮᱱ, ᱩᱢᱩᱞ ᱡᱟᱦᱟᱱ ᱠᱚᱜ ᱜᱮᱭᱟ ᱠᱤᱱ, ᱪᱮᱫᱟᱜ ᱥᱮ ᱟᱹᱰᱤ ᱢᱟᱲᱟᱝ ᱠᱷᱚᱱᱟᱜ ᱦᱩᱰᱩᱨ ᱵᱤᱡᱽᱞᱤᱭᱮᱫ ᱛᱟᱦᱮᱸᱫ ᱪᱮ ᱫᱟᱜ ᱫᱚ ᱟᱹᱰᱤ ᱛᱟᱭᱱᱚᱢ ᱛᱮ ᱧᱩᱨ ᱟᱠᱟᱫ᱾ ᱟᱫᱚ ᱩᱢᱩᱞ ᱡᱟᱦᱟᱱ ᱠᱚᱜ ᱜᱮᱭᱟ ᱠᱤᱱ ᱯᱟᱞᱮᱱ, ᱟᱨ ᱡᱟᱹᱥᱛᱤ ᱥᱟᱺᱜᱤᱧ ᱫᱚ ᱱᱟᱦᱟᱜ ᱵᱟᱹᱠᱤᱱ ᱥᱮᱱ ᱟᱠᱟᱱᱟ, ᱚᱱᱟ ᱵᱟᱲᱮ ᱥᱟᱠᱟᱢ ᱦᱮᱡ ᱠᱚᱜᱮ ᱪᱮ ᱢᱩᱨᱩᱫ ᱥᱟᱠᱟᱢ ᱦᱮᱡ ᱠᱚᱜᱮ ᱠᱤᱱ ᱥᱮᱱ ᱟᱠᱟᱱᱟ, ᱚᱱᱟ ᱵᱩᱨᱩ ᱫᱚ ᱵᱟᱹᱠᱤᱱ ᱥᱮᱱ ᱟᱠᱟᱱᱟ ᱛᱟᱵᱚᱱ᱾ ᱟᱨ ᱴᱷᱤᱠ ᱜᱮᱭᱟ, ᱫᱟᱜ ᱠᱚᱭ ᱛᱷᱤᱨ ᱵᱟᱲᱟ ᱧᱚᱜ ᱞᱮᱜᱮ ᱱᱤᱛᱚᱜ ᱫᱚ᱾ ᱟᱨ ᱛᱟᱵᱚᱱ ᱱᱤᱛᱚᱜ ᱫᱚ ᱴᱟᱭᱤᱢ ᱫᱚ 5 ᱵᱟᱡᱮ ᱥᱟᱰᱮ ᱜᱚᱫᱚᱜ ᱠᱟᱱᱟ, ᱟᱨ ᱫᱟᱜ ᱜᱮ ᱵᱟᱭ ᱛᱷᱤᱨᱮᱜ ᱮᱱᱛᱮ ᱱᱤᱛᱚᱜ ᱠᱚᱢ ᱠᱚᱢ ᱡᱷᱤᱯᱤᱨ ᱡᱷᱤᱯᱤᱨ ᱮ ᱧᱩᱨᱮᱫ ᱜᱮᱭᱟ᱾ ᱟᱨ ᱮᱱᱟᱝ ᱢᱤᱫ ᱰᱚᱸᱰᱮᱠ ᱜᱮ ᱛᱷᱤᱨ ᱞᱟᱜ ᱛᱟᱦᱮᱸᱫ ᱟᱨ ᱵᱟᱭ ᱛᱷᱤᱨ ᱟᱠᱟᱜᱼᱟ᱾ ᱛᱮᱦᱮᱧ ᱫᱚ ᱜᱚᱴᱟ ᱥᱤᱧ ᱟᱹᱭᱩᱵ ᱫᱷᱟᱹᱵᱤᱡ ᱱᱟᱦᱟᱜ ᱱᱚᱝᱠᱟ ᱜᱮ ᱫᱟᱜᱟ ᱡᱟᱦᱟᱸ ᱵᱩᱡᱷᱟᱹᱜ ᱠᱟᱱᱟ᱾ ᱟᱨ ᱛᱮᱦᱮᱧ ᱫᱚ ᱛᱟᱵᱚᱱ ᱩᱢ ᱦᱚᱸ ᱵᱟᱹᱧ ᱩᱢ ᱟᱠᱟᱱᱟ, ᱟᱹᱰᱤ ᱛᱮᱦᱮᱧ ᱫᱚ ᱫᱩᱠ ᱨᱮᱱᱟᱜ ᱠᱟᱛᱷᱟ᱾ ᱛᱮᱦᱮᱧ ᱫᱚ ᱵᱟᱹᱧ ᱩᱢᱩᱜᱼᱟ ᱯᱟᱞᱮᱫ ᱱᱟᱦᱟᱜ, ᱟᱨ ᱫᱟᱜ ᱜᱮ ᱵᱟᱭ ᱛᱷᱤᱨᱮᱜᱼᱟ ᱪᱮ ᱟᱨ ᱚᱠᱟᱨᱮᱢ ᱩᱢᱩᱜᱼᱟ? ᱟᱨ ᱴᱟᱭᱤᱢ ᱢᱟ ᱦᱩᱭ ᱡᱟᱣᱨᱟᱭᱮᱱ ᱜᱮᱭᱟ, ᱱᱤᱛᱚᱜ 5 ᱵᱟᱡᱮ ᱥᱟᱰᱮᱭᱮᱱᱟ, ᱟᱨ ᱠᱤᱪᱷᱩ ᱜᱷᱟᱹᱲᱤᱡ ᱯᱚᱨᱮ ᱠᱷᱟᱱ ᱟᱹᱭᱩᱵ, ᱟᱨ ᱱᱤᱛᱚᱜ ᱢᱟ ᱟᱹᱭᱩᱵ ᱜᱮ ᱵᱩᱡᱷᱟᱹᱜ ᱠᱟᱱᱟ 5 ᱵᱟᱡᱮ ᱥᱟᱰᱮᱭᱮᱱ ᱨᱮᱦᱚᱸ᱾ ᱟᱨ ᱤᱧ ᱟᱭᱳ ᱦᱚᱸᱭ ᱦᱮᱡ ᱮᱱᱟ ᱵᱩᱨᱩ ᱠᱷᱚᱱᱟᱜ, ᱵᱩᱨᱩ ᱠᱤᱱ ᱥᱮᱱ ᱞᱮᱱ ᱫᱚ ᱦᱮᱡ ᱮᱱᱟ ᱠᱤᱱ᱾ ᱮᱭᱳ, ᱛᱤᱱᱟᱹᱜ ᱰᱷᱮᱨ ᱥᱟᱠᱟᱢᱮᱢ ᱦᱮᱡ ᱠᱮᱜᱼᱟ? ᱫᱮᱠᱷᱟᱣ ᱧᱚᱜ ᱢᱮ, ᱫᱮᱠᱷᱟᱣ ᱧᱚᱜ ᱠᱚᱢᱮ, ᱦᱮᱸ? ᱵᱟᱨ ᱵᱚᱨᱟ ᱞᱤᱧ ᱦᱮᱡ ᱠᱟᱜᱼᱟ᱾ ᱩᱠᱩᱨᱤᱡ? ᱱᱚᱜᱼᱚᱭ ᱛᱟᱵᱚᱱ ᱦᱟᱸᱜ ᱥᱟᱠᱟᱢ ᱡᱟᱦᱟᱸ ᱯᱮ ᱧᱮᱞᱮᱫᱼᱟ, ᱱᱚᱣᱟ ᱫᱚ ᱛᱮᱦᱮᱧ ᱵᱩᱨᱩ ᱠᱤᱱ ᱥᱮᱱ ᱞᱮᱱᱟ, ᱟᱭᱳ ᱛᱟᱹᱠᱤᱱ ᱦᱮᱡ ᱟᱹᱜᱩ ᱠᱮᱜᱼᱟ ᱠᱤᱱ ᱟᱹᱰᱤ ᱪᱮᱦᱨᱟ ᱦᱟᱹᱨᱭᱟᱹᱲ ᱥᱟᱠᱟᱢ᱾ ᱱᱤᱱᱟᱹᱜ ᱜᱮ? ᱦᱟᱱᱮ ᱢᱤᱫ ᱵᱚᱨᱟ ᱵᱟᱨ ᱵᱚᱭ᱾ ᱚ ᱦᱚᱸ᱾ ᱟᱨ ᱫᱟᱜ ᱡᱚᱠᱷᱚᱱ ᱚᱠᱟ ᱨᱮᱵᱤᱱ ᱛᱟᱦᱮᱸ ᱞᱮᱱᱟ? ᱩᱢᱩᱞ ᱞᱮᱱᱟ᱾ ᱩᱱᱟᱹᱜ ᱦᱩᱰᱩᱨ ᱵᱤᱡᱽᱞᱤ ᱠᱮᱜᱼᱟ, ᱤᱧ ᱪᱤᱱᱛᱟᱹᱜ ᱠᱟᱹᱱᱟᱹᱧ, ᱢᱮᱱᱮᱫ ᱚᱠᱟᱭ ᱱᱟᱠᱤᱱ ᱟᱭᱳ ᱛᱟᱹᱠᱤᱱ ᱫᱚ, ᱚᱠᱟ ᱦᱩᱰᱩᱨ ᱵᱤᱡᱽᱞᱤ ᱨᱮᱠᱤᱱ ᱤᱭᱟᱹ ᱠᱟᱱᱟ ᱪᱤᱧ ᱢᱮᱱᱮᱫᱼᱟ᱾ ᱵᱟᱝ, ᱜᱚᱫᱟ ᱚᱲᱟᱜ ᱨᱮᱜᱮᱧ ᱩᱢᱩᱞ ᱠᱟᱱᱟ ᱪᱮ ᱵᱩᱰᱷᱤ᱾ ᱚ ᱦᱚᱸ᱾ ᱚ ᱦᱚᱸ᱾ ᱟᱹᱰᱤ ᱦᱚᱲ ᱠᱚ ᱪᱟᱞᱟᱣ ᱞᱮᱱᱟ᱾ ᱚ ᱦᱚᱸ᱾ ᱛᱤᱱᱟᱹᱜ ᱦᱚᱲ ᱯᱮ ᱥᱮᱱ ᱞᱮᱱᱟ? ᱟᱹᱞᱤᱧ ᱥᱟᱞᱟᱜ ᱩᱱᱠᱩ 14, 16, 17 ᱡᱚᱱ᱾ ᱚ ᱦᱚᱸ᱾ ᱛᱟᱹᱛᱟᱹᱭ ᱵᱟᱹᱦᱩ ᱠᱚ᱾ ᱚ ᱦᱚᱸ᱾ ᱟᱨ ᱮ ᱵᱟ, ᱦᱚᱸ᱾ ᱟᱹᱰᱤ ᱜᱩᱢ ᱥᱩᱢᱮᱢ ᱛᱷᱤᱨ ᱟᱠᱟᱱ ᱫᱚ᱾ ᱦᱳᱭ, ᱚᱸᱰᱮ ᱱᱩᱠᱤᱱ ᱧᱮᱞ ᱦᱩᱭᱩᱜ ᱠᱟᱱᱟ ᱤᱧ ᱦᱚᱸ᱾ ᱚ ᱦᱚᱸ᱾ ᱟᱨ ᱱᱩᱭ ᱱᱟᱦᱟᱜ ᱵᱤᱴᱤ ᱜᱤᱫᱽᱨᱟᱹ, ᱱᱩᱭ ᱟᱨ ᱟᱭᱳ ᱛᱟᱹᱠᱤᱱ ᱢᱟ ᱢᱩᱪᱟᱹᱫ ᱛᱟᱭᱱᱚᱢ ᱫᱷᱟᱨᱟ ᱛᱮᱠᱤᱱ ᱥᱮᱱ ᱞᱮᱱᱟ᱾ ᱟᱨ ᱵᱤᱴᱤ ᱜᱤᱫᱽᱨᱟᱹ ᱟᱡ ᱵᱟᱵᱟ ᱫᱚ ᱱᱟᱦᱟᱜ ᱱᱩᱭ ᱛᱟᱨᱟᱝ ᱫᱩᱲᱩᱵ ᱟᱠᱟᱱᱟᱭ᱾ ᱟᱨ ᱪᱮᱫ ᱞᱮᱠᱟ ᱛᱟᱞᱟᱝ? ᱫᱟᱜ ᱮ ᱪᱮᱫ ᱞᱮᱠᱟ, ᱞᱟᱹᱭ ᱧᱚᱜ ᱢᱮ᱾ ᱴᱷᱤᱠ ᱜᱮᱭᱟ᱾ ᱟᱹᱰᱤ ᱜᱩᱢᱥᱩᱢ ᱟᱢ ᱦᱚᱸ ᱫᱩᱲᱩᱵ ᱛᱷᱤᱨ ᱟᱠᱟᱱ ᱫᱚ᱾ ᱡᱟᱹᱯᱩᱫ ᱠᱚᱛᱮ᱾ ᱡᱟᱹᱯᱩᱫ ᱠᱚᱛᱮ? ᱡᱟᱹᱯᱩᱫ ᱠᱚᱛᱮ, ᱦᱚᱸ᱾ ᱟᱪᱪᱷᱟ᱾ ᱦᱳᱭ ᱛᱚᱵᱮ ᱭᱳ ᱢᱟ, ᱟᱨ ᱱᱤᱛᱚᱜ ᱫᱚ ᱪᱮᱫ ᱠᱚᱢ ᱪᱤᱠᱟᱹᱭᱟ? ᱫᱟᱠᱟ ᱞᱤᱧ ᱡᱚᱢ ᱧᱚᱜᱟ ᱦᱩᱱᱟᱹᱝ᱾ ᱦᱳᱭ ᱢᱟ ᱛᱚᱵᱮ ᱫᱟᱠᱟ ᱠᱚ ᱡᱚᱢ ᱵᱤᱱ᱾ ᱮᱱᱟᱝ ᱟᱹᱰᱤ ᱥᱚᱠᱛᱚ ᱵᱤᱱ ᱪᱤᱱᱛᱟᱹ ᱦᱚᱪᱚ ᱠᱤᱫᱤᱧᱟ, ᱤᱧ ᱢᱮᱱᱟ ᱚᱠᱟᱭ ᱱᱟᱠᱤᱱ, ᱢᱮᱱᱟ ᱩᱱᱟᱹᱜ ᱦᱩᱰᱩᱨ ᱵᱤᱡᱽᱞᱤᱭᱮᱫᱼᱟ ᱱᱩᱠᱤᱱ, ᱚᱠᱟ ᱨᱮᱠᱤᱱ ᱩᱢᱩᱞ ᱟᱠᱟᱱᱟ, ᱢᱮᱱᱟ ᱵᱩᱨᱩ ᱨᱮᱢᱟ ᱩᱢᱩᱞᱚᱜ ᱡᱟᱭᱜᱟ ᱦᱚᱸ ᱵᱟᱹᱪᱩᱜᱼᱟ᱾ ᱱᱤᱭᱟᱹ ᱯᱮᱨᱮᱡ ᱟᱠᱟᱱᱟ ᱚᱲᱟᱜ ᱜᱮ ᱱᱮᱛᱟᱨ ᱵᱟᱹᱪᱩᱜ ᱜᱮ᱾ ᱟᱨ ᱦᱚᱨ ᱫᱷᱟᱨᱮ ᱨᱮ ᱢᱮᱭᱟ ᱱᱮᱰᱮ ᱚᱲᱟᱜ, ᱤᱱᱟᱹ ᱠᱚᱨᱮ ᱦᱮᱡ ᱦᱚᱸ, ᱦᱚᱸ᱾ ᱮᱠᱞᱟ ᱜᱮ ᱵᱟᱵᱚ᱾ ᱦᱳᱭ ᱛᱚᱵᱮ᱾ ᱱᱩᱠᱤᱱ ᱛᱟᱨᱟᱝ ᱛᱟᱵᱚᱱ ᱦᱟᱸᱜ ᱦᱚᱞᱟ ᱠᱤᱨᱤᱧ ᱰᱟᱝᱨᱟ ᱫᱚ, ᱟᱨ ᱱᱩᱠᱤᱱ ᱛᱮᱜᱮ ᱱᱮᱥᱟᱜ ᱫᱚᱞᱮ ᱥᱤᱭᱟ ᱱᱟᱦᱟᱜ᱾ ᱦᱮᱸ ᱵᱟ? ᱛᱮᱦᱮᱧᱮᱢ ᱡᱚᱲᱟᱣ ᱵᱤᱰᱟᱹᱣ ᱞᱮᱫ ᱠᱤᱱᱟ ᱪᱮ ᱵᱟᱝ ᱱᱩᱠᱤᱱ ᱰᱟᱝᱨᱟ? ᱦᱳᱭ, ᱡᱚᱲᱟᱣ ᱞᱮᱫ ᱠᱤᱱᱟ᱾ ᱪᱮᱫ ᱞᱮᱠᱟ, ᱵᱮᱥ ᱠᱤᱱ ᱥᱤᱭᱮᱫᱼᱟ ᱛᱚ? ᱦᱳᱭ, ᱪᱟᱞᱟᱜ ᱠᱟᱱᱟ ᱠᱤᱱ᱾ ᱵᱟᱹᱫᱽ ᱠᱚᱠᱤᱱ ᱞᱚᱥᱚᱫ ᱩᱛᱟᱹᱨ ᱜᱚᱫ ᱠᱟᱜᱼᱟ ᱛᱚ? ᱦᱳᱭ᱾ ᱟᱨ ᱟᱞᱮᱨᱮᱱ ᱰᱟᱹᱝᱨᱤ ᱫᱚ ᱛᱟᱵᱚᱱ ᱱᱩᱠᱤᱱ ᱵᱟᱨᱭᱟ, ᱢᱟᱱᱮ ᱴᱳᱴᱟᱞ ᱪᱟᱨ, ᱟᱨ ᱢᱤᱫᱴᱟᱝ ᱫᱚ ᱱᱩᱭ ᱛᱟᱨᱟᱝ᱾ ᱟᱞᱮᱨᱮᱱ ᱰᱟᱹᱝᱨᱤ ᱫᱚ ᱯᱟᱸᱪᱴᱤ ᱟᱠᱚ ᱱᱟᱦᱟᱜ᱾ ᱟᱨ ᱢᱟᱲᱟᱝ ᱵᱟᱨᱭᱟ ᱠᱤᱱ ᱛᱟᱦᱮᱸ ᱞᱮᱱᱟ ᱰᱟᱝᱨᱟ ᱛᱟᱦᱮᱸᱫ, ᱩᱱᱠᱤᱱ ᱫᱚᱞᱮ ᱟᱹᱠᱷᱨᱤᱧ ᱟᱠᱟᱫ ᱠᱤᱱᱟ ᱛᱟᱵᱚᱱ᱾ ᱟᱨ ᱪᱮᱫ ᱞᱮᱠᱟ ᱰᱟᱹᱝᱨᱤ ᱯᱮ ᱠᱩᱥᱤᱭᱟᱠᱤᱱ ᱠᱟᱱᱟ ᱪᱮ ᱵᱟᱝ ᱰᱟᱝᱨᱟ ᱱᱟᱦᱟᱜ, ᱠᱚᱢᱮᱱᱴ ᱛᱮ ᱞᱟᱹᱭ ᱯᱮ ᱛᱟᱵᱚᱱ᱾ ᱟᱨ ᱤᱧ ᱵᱟᱵᱟ ᱱᱩᱠᱤᱱᱮ ᱠᱩᱥᱤᱭᱟᱫ ᱠᱤᱱ ᱛᱮ ᱠᱤᱨᱤᱧ ᱩᱛᱟᱹᱨ ᱠᱮᱫ ᱠᱤᱱᱟᱭ᱾ ᱮ ᱵᱟ, ᱛᱤᱱᱟᱹᱜ ᱛᱮᱢ ᱠᱤᱨᱤᱧ ᱟᱠᱟᱫ ᱠᱤᱱᱟ ᱱᱩᱠᱤᱱ ᱰᱟᱝᱨᱟ? ᱱᱩᱠᱤᱱ 45,000᱾ 45,000 ᱠᱤᱱ ᱯᱟᱲᱟᱣᱮᱱᱟ? ᱦᱳᱭ᱾ ᱚ ᱦᱚᱸ, ᱟᱨ ᱢᱟᱲᱟᱝ ᱠᱤᱱ ᱰᱟᱝᱨᱟ ᱛᱤᱱᱟᱹᱜ ᱛᱮᱵᱚ ᱟᱹᱠᱷᱨᱤᱧ ᱠᱮᱫ ᱠᱤᱱᱟ? 60,000᱾ 60,200᱾ ᱚ ᱦᱚᱸ᱾ ᱢᱟᱲᱟᱝ ᱠᱤᱱ ᱰᱟᱝᱨᱟ 60,200 ᱛᱮ ᱱᱟᱦᱟᱜ ᱞᱮ ᱟᱹᱠᱷᱨᱤᱧ ᱟᱠᱟᱫ ᱠᱤᱱᱟ, ᱱᱩᱠᱤᱱ 45,000 ᱛᱮᱞᱮ ᱠᱤᱨᱤᱧ ᱟᱠᱟᱫ ᱠᱤᱱᱟ ᱛᱟᱵᱚᱱ ᱰᱟᱝᱨᱟ᱾ ᱪᱮᱫ ᱞᱮᱠᱟ ᱠᱩᱥᱤᱭᱟᱠᱤᱱ ᱠᱟᱱᱟ ᱪᱮ ᱯᱮ ᱵᱟᱝ, ᱞᱟᱹᱭ ᱯᱮ ᱱᱟᱦᱟᱜ᱾ ᱯᱩᱨᱟᱹ ᱥᱟᱫᱚᱢ ᱞᱮᱠᱟ ᱜᱮᱠᱤᱱ ᱧᱮᱞᱚᱜ ᱠᱟᱱᱟ᱾ ᱟᱹᱰᱤ ᱡᱳᱨᱤᱧ ᱠᱩᱥᱤᱭᱟᱫ ᱠᱤᱱᱟ ᱵᱟ ᱤᱧ ᱦᱚᱸ᱾ ᱟᱢᱟᱜ ᱪᱚᱭᱮᱥ, ᱤᱧᱟᱹᱜ ᱪᱚᱭᱮᱥ ᱥᱮᱢ ᱥᱮᱢ ᱜᱮᱭᱟ᱾ ᱦᱳᱭ, ᱟᱨ ᱡᱟᱦᱟᱸᱭ ᱜᱮ ᱠᱩᱥᱤᱭᱟᱜᱼᱟ᱾ ᱤᱭᱚ, ᱫᱟᱠᱟ ᱠᱚ ᱡᱟᱹᱣᱜ ᱠᱟᱱᱟ ᱪᱮ ᱢᱟ, ᱞᱚᱜᱚᱱ ᱫᱷᱟᱨᱟ ᱤᱭᱟᱹᱭ ᱢᱮ, ᱵᱟᱠᱷᱟᱱᱮᱢ ᱡᱟᱹᱣ ᱦᱚᱪᱚᱭᱟ᱾ ᱟᱹᱰᱤ ᱡᱳᱨ ᱤᱭᱟᱹᱭᱮᱱᱟ, ᱦᱮᱰᱮᱡ ᱮᱱᱟ᱾ ᱦᱳᱭ ᱢᱟ, ᱫᱟᱠᱟ ᱠᱚ ᱪᱷᱟᱹᱱᱤ ᱩᱛᱟᱹᱨ ᱠᱟᱜ ᱢᱮ᱾ ᱟᱨ ᱛᱮᱦᱮᱧ ᱫᱚ ᱥᱤᱢ ᱟᱨ ᱢᱤᱫᱴᱟᱜ ᱵᱚ ᱡᱚᱢ ᱧᱚᱜᱮᱭᱟ ᱛᱮᱦᱮᱧ ᱫᱚ᱾ ᱵᱟᱠᱷᱟᱱ ᱵᱟᱭ ᱜᱟᱱᱚᱜᱼᱟ ᱛᱮᱦᱮᱧ ᱫᱚ ᱱᱚᱣᱟ ᱡᱟᱹᱯᱩᱫ ᱨᱮ᱾ ᱛᱮᱦᱮᱧ ᱫᱚ ᱛᱟᱵᱚᱱ ᱟᱹᱰᱤ ᱥᱚᱠᱛᱚ ᱟᱞᱮ ᱥᱮᱫ ᱮ ᱫᱟᱜ ᱠᱮᱜᱼᱟ, ᱟᱨ ᱱᱤᱛᱚᱜ ᱴᱟᱭᱤᱢ ᱟᱨ ᱠᱤᱪᱷᱩ ᱜᱷᱟᱹᱲᱤᱡ ᱯᱚᱨᱮ ᱠᱷᱟᱱ 6ᱴᱟ ᱦᱩᱭᱩᱜ ᱞᱟᱹᱜᱤᱫ, ᱛᱷᱤᱨ ᱜᱮ ᱵᱟᱭ ᱛᱷᱤᱨᱮᱜᱼᱟ ᱫᱟᱜ ᱛᱟᱵᱚᱱ᱾ ᱟᱹᱰᱤ ᱫᱩᱠ ᱨᱮᱱᱟᱜ ᱠᱟᱛᱷᱟ᱾ ᱟᱨ ᱫᱩᱠ ᱨᱮᱱᱟᱜ ᱠᱟᱛᱷᱟ ᱫᱚ ᱪᱮᱫ ᱦᱚᱸ ᱵᱟᱝ ᱠᱟᱱᱟ, ᱫᱟᱜ ᱮ ᱧᱩᱨ ᱠᱮᱜᱼᱟ, ᱟᱹᱰᱤ ᱱᱟᱯᱟᱭ ᱠᱟᱛᱷᱟ ᱜᱮ᱾ ᱟᱨ ᱫᱩᱠ ᱨᱮᱱᱟᱜ ᱠᱟᱛᱷᱟ ᱫᱚ ᱛᱟᱵᱚᱱ ᱛᱮᱦᱮᱧ ᱵᱟᱹᱧ ᱩᱢ ᱞᱮᱱᱟ ᱫᱟᱜ ᱠᱷᱟᱹᱛᱤᱨ ᱛᱮ, ᱚᱱᱟ ᱜᱮ ᱠᱟᱹᱴᱤᱡ ᱫᱩᱠ ᱫᱷᱟᱨᱟᱧ ᱵᱩᱡᱷᱟᱹᱣᱮᱜᱼᱟ᱾ ᱟᱫᱚ ᱪᱮᱫ ᱦᱚᱸ ᱵᱟᱝ ᱠᱟᱱᱟ, ᱥᱮᱨᱢᱟ ᱡᱟᱹᱲᱤ ᱛᱮ ᱠᱤᱪᱷᱩᱧ ᱞᱚᱦᱚᱫ ᱧᱚᱜ ᱮᱱᱟ, ᱩᱢ ᱞᱮᱠᱟᱧ ᱵᱩᱡᱷᱟᱹᱣ ᱠᱮᱜᱼᱟ ᱛᱟᱵᱚᱱ᱾ ᱟᱫᱚ ᱪᱮᱫ ᱞᱮᱠᱟ ᱱᱟᱦᱟᱜ ᱟᱯᱮ ᱥᱮᱫ ᱠᱚ ᱛᱮᱦᱮᱧ ᱞᱟᱹᱭ ᱯᱮ, ᱛᱮᱦᱮᱧᱟᱜ ᱫᱤᱱ ᱨᱮ ᱟᱯᱮ ᱥᱮᱫ ᱠᱚ ᱪᱮᱫ ᱞᱮᱠᱟ ᱫᱟᱜ ᱟᱠᱟᱫ ᱪᱮ ᱵᱟᱝ, ᱠᱚᱢᱮᱱᱴ ᱢᱟᱫᱽᱫᱷᱚᱢ ᱛᱮ ᱱᱟᱦᱟᱜ ᱞᱟᱹᱭ ᱯᱮ ᱛᱟᱵᱚᱱ᱾ ᱟᱨ ᱱᱚᱜᱼᱚ ᱱᱚᱝᱠᱟ ᱟᱞᱮ ᱥᱮᱫ ᱢᱟ ᱟᱹᱰᱤ ᱥᱚᱠᱛᱚ ᱫᱟᱜ ᱠᱮᱜᱼᱟ, ᱟᱫᱚ ᱱᱚᱝᱠᱟ ᱜᱮ ᱫᱟᱜ ᱠᱷᱟᱱ ᱢᱟ ᱱᱮᱥ ᱢᱟ ᱟᱞᱮ ᱥᱮᱫ ᱮ ᱥᱟᱶᱟᱭᱟ, ᱟᱹᱰᱤ ᱨᱟᱹᱥᱠᱟᱹ ᱠᱩᱥᱤ ᱨᱮᱱᱟᱜ ᱫᱤᱱ ᱛᱟᱵᱚᱱ᱾ ᱟᱫᱚ ᱨᱚᱛᱷᱚ ᱡᱚᱠᱷᱟᱜ ᱜᱮ ᱱᱚᱝᱠᱟ ᱢᱟ ᱫᱟᱜ ᱫᱷᱟᱨᱟᱭ, ᱟᱫᱚ ᱧᱮᱞᱟᱵᱚ ᱟᱨᱦᱚᱸ ᱟᱜᱟᱢᱤ ᱫᱤᱱ ᱨᱮ ᱪᱮᱫ ᱞᱮᱠᱟ ᱫᱟᱜ ᱧᱩᱨᱩᱜᱼᱟ ᱪᱮ ᱵᱟᱝᱟ᱾ ᱟᱨ ᱵᱚᱠᱚᱧ, ᱪᱮᱫ ᱞᱮᱠᱟ ᱟᱹᱰᱤ ᱟᱹᱭᱩᱵ ᱟᱹᱭᱩᱵ ᱮᱢ ᱦᱮᱡ ᱮᱱ ᱫᱚ ᱟᱞᱮ ᱚᱲᱟᱜ ᱢᱟ? ᱦᱳᱭ, ᱟᱹᱭᱩᱵ ᱟᱹᱭᱩᱵ ᱜᱮ ᱦᱮᱡ ᱦᱩᱭᱱᱟ, ᱟᱨ ᱟᱢ ᱦᱮᱡ ᱨᱮᱜᱮ ᱱᱟᱦᱟᱜ ᱤᱧ ᱦᱮᱡ ᱟᱠᱟᱱᱟ᱾ ᱟᱫᱚ ᱧᱤᱫᱟᱹᱢ ᱦᱤᱨᱤᱧ ᱠᱷᱟᱱ ᱫᱚ ᱠᱩᱲᱤ ᱞᱮᱠᱟ ᱮᱱᱛᱮᱫ ᱤᱧ ᱦᱚᱸ ᱥᱤᱧ ᱢᱟᱨᱥᱟᱞ ᱦᱤᱨᱤᱧ ᱢᱮ᱾ ᱵᱟᱝ, ᱟᱫᱚ ᱚᱲᱟᱜ ᱛᱟᱵᱚᱱ ᱥᱩᱯᱩᱨ ᱜᱮᱫᱚ ᱵᱟᱝ? ᱦᱳᱭ, ᱚᱲᱟᱜ ᱥᱩᱨ ᱜᱮ ᱛᱟᱵᱚᱱ ᱟᱨ ᱵᱟᱹᱧ ᱵᱟᱲᱟᱭ ᱧᱚᱜ ᱞᱮᱱᱟ ᱛᱟᱦᱮᱸᱫ᱾ ᱟᱨ ᱚᱱᱟ ᱪᱤᱠᱟᱹ ᱧᱤᱫᱟᱹ ᱧᱤᱫᱟᱹ ᱜᱮ ᱦᱤᱨᱤ ᱦᱩᱭᱩᱜ ᱠᱟᱱᱟ᱾ ᱚ, ᱟᱫᱚ ᱢᱟ ᱴᱟᱴᱟ ᱵᱟᱡᱟᱨ ᱠᱷᱚᱱᱟᱜ ᱦᱮᱡ ᱛᱚᱨᱟ ᱢᱟ ᱞᱚᱜᱚᱱ ᱵᱟᱢ ᱦᱤᱨᱤ ᱞᱤᱫᱤᱧᱟ, ᱞᱟᱹᱰᱩ ᱠᱚ ᱢᱟᱞᱮ ᱡᱚᱢ ᱪᱟᱵᱟ ᱠᱟᱜᱼᱟ᱾ ᱟᱫᱚ ᱱᱤᱛᱚᱜ ᱫᱚ ᱪᱮᱫ ᱦᱚᱸ ᱵᱟᱹᱪᱩᱜᱼᱟ, ᱞᱟᱹᱰᱩ ᱠᱚᱦᱚᱸ ᱵᱟᱹᱧ ᱮᱢ ᱫᱟᱲᱮᱭᱟᱢ ᱠᱟᱱᱟ, ᱟᱞᱚᱢ ᱟᱹᱲᱤᱥᱚᱜᱼᱟ᱾ ᱵᱚᱠᱚᱧ ᱠᱚᱲᱟ ᱦᱚᱸ ᱛᱟᱵᱚᱱ ᱟᱹᱰᱤ ᱟᱹᱭᱩᱵ ᱟᱹᱭᱩᱵ ᱦᱮᱡ ᱮᱱᱟᱭ ᱟᱞᱮ ᱚᱲᱟᱜ᱾ ᱟᱫᱚ ᱟᱹᱰᱤ ᱨᱟᱹᱥᱠᱟᱹᱧ ᱵᱩᱡᱷᱟᱹᱣ ᱠᱮᱫᱼᱟ, ᱱᱚᱝᱠᱟ ᱜᱮ ᱛᱟᱞᱟᱝ ᱦᱤᱨᱤ ᱵᱟᱲᱟ ᱧᱚᱜᱤᱧ ᱢᱮ, ᱮᱱᱠᱷᱟᱱ ᱟᱹᱰᱤ ᱠᱩᱥᱤᱧ ᱵᱩᱡᱷᱟᱹᱣᱟ᱾ ᱟᱨ ᱞᱟᱹᱰᱩ ᱠᱚ ᱢᱟᱞᱮ ᱟᱹᱜᱩ ᱞᱮᱫ ᱜᱮ, ᱟᱫᱚᱞᱮ ᱡᱚᱢ ᱪᱟᱵᱟ ᱠᱟᱜᱼᱟ, ᱞᱚᱜᱚᱱ ᱦᱚᱸ ᱵᱟᱢ ᱦᱤᱡᱩᱜ ᱠᱟᱱᱟ, ᱟᱹᱰᱤ ᱵᱟᱥᱠᱮ ᱵᱟᱥᱠᱮᱢ ᱦᱤᱡᱩᱜ ᱠᱟᱱ ᱫᱚ ᱟᱢ ᱦᱚᱸ᱾ ᱟᱫᱚ ᱫᱟᱫᱟ ᱵᱟᱹᱧ ᱵᱟᱲᱟᱭ ᱫᱚ ᱛᱟᱦᱮᱸᱫ᱾ ᱟᱪᱪᱷᱟ, ᱴᱷᱤᱠ ᱜᱮᱭᱟ ᱛᱟᱞᱟᱝ, ᱜᱟᱯᱟ ᱢᱟ ᱱᱟᱦᱟᱜ ᱤᱧ ᱦᱚᱸ ᱴᱟᱴᱟ ᱵᱟᱡᱟᱨ ᱛᱤᱧ ᱨᱩᱣᱟᱹᱲᱤᱧ ᱢᱮᱱᱮᱫᱼᱟ᱾ ᱟᱫᱚ ᱜᱟᱯᱟ ᱜᱮ ᱱᱟᱦᱟᱜ ᱛᱟᱞᱟᱝ ᱚᱱᱟ ᱵᱚᱥ ᱜᱟᱹᱰᱤ ᱨᱮ ᱫᱮᱡᱚᱜ ᱡᱚᱠᱷᱚᱱ ᱱᱟᱦᱟᱜ ᱞᱟᱹᱰᱩᱧ ᱠᱤᱨᱤᱧ ᱟᱢᱟ ᱩᱱ ᱡᱚᱠᱷᱚᱱ ᱜᱮ᱾ ᱴᱷᱤᱠ ᱜᱮᱭᱟ᱾ ᱟᱨ ᱛᱮᱦᱮᱧ ᱫᱚ ᱫᱟᱠᱟ ᱠᱚᱜᱮ ᱡᱚᱢ ᱛᱚᱨᱟᱭ ᱢᱮ᱾ ᱟᱨ ᱛᱟᱵᱚᱱ ᱛᱮᱦᱮᱧᱟᱜ ᱵᱷᱤᱰᱤᱭᱳ ᱨᱮᱢᱟ ᱚᱱᱮ ᱚᱱᱠᱟ, ᱛᱮᱦᱮᱧ ᱢᱟ ᱟᱞᱮ ᱥᱮᱫ ᱢᱟ ᱟᱹᱰᱤ ᱠᱚᱰᱨᱟᱭ ᱫᱟᱜ ᱠᱟᱫᱟ᱾ ᱟᱨ ᱱᱚᱜᱼᱚᱭ ᱱᱚᱝᱠᱟ ᱜᱮ ᱫᱟᱜ ᱠᱷᱟᱱ ᱢᱟᱭ ᱱᱮᱥ ᱢᱟ ᱱᱟᱦᱟᱜ ᱥᱟᱶᱟᱭ ᱜᱮᱭᱟᱭ ᱯᱟᱞᱮᱫ ᱱᱟᱦᱟᱜ ᱵᱩᱡᱷᱟᱹᱜ ᱠᱟᱱᱟ᱾ ᱛᱚ ᱴᱷᱤᱠ ᱜᱮᱭᱟ, ᱟᱯᱮ ᱥᱮᱫ ᱪᱮᱫ ᱞᱮᱠᱟ ᱫᱟᱜ ᱠᱮᱜᱼᱟ ᱪᱮ ᱵᱟᱝᱟ ᱛᱮᱦᱮᱧᱟᱜ ᱫᱤᱱ ᱨᱮ ᱱᱟᱦᱟᱜ ᱞᱟᱹᱭ ᱯᱮ ᱱᱤᱦᱟᱹᱛᱤ ᱜᱮ᱾ ᱛᱚ ᱫᱟᱜ ᱡᱟᱹᱯᱩᱫ ᱛᱮ ᱱᱟᱦᱟᱜ ᱛᱮᱦᱮᱧ ᱚᱠᱟ ᱥᱮᱫ ᱦᱚᱸ ᱛᱟᱵᱚᱱ ᱵᱟᱝ ᱥᱮᱱ ᱦᱩᱭ ᱫᱟᱲᱮᱭᱟᱜᱼᱟ, ᱚᱲᱟᱜ ᱟᱨ ᱚᱲᱟᱜ ᱠᱚᱨᱮ ᱜᱮ ᱱᱟᱦᱟᱜ ᱛᱟᱦᱮᱸ ᱦᱩᱭᱱᱟ, ᱩᱢᱩᱜ ᱦᱚᱸ ᱩᱢᱩᱜ ᱵᱟᱹᱧ ᱥᱮᱱ ᱫᱟᱲᱮᱭᱟᱫᱟ ᱛᱮᱦᱮᱧ᱾ ᱟᱫᱚ ᱛᱮᱦᱮᱧ ᱫᱚ ᱱᱟᱦᱟᱜ ᱵᱟᱹᱧ ᱩᱢ ᱟᱠᱟᱱᱟ ᱛᱟᱵᱚᱱ, ᱛᱮᱦᱮᱧ ᱫᱚ ᱵᱤᱱᱟᱹ ᱩᱢ ᱛᱮᱜᱮ ᱡᱟᱹᱯᱤᱫ ᱦᱩᱭᱩᱜᱼᱟ᱾ ᱟᱨ ᱱᱤᱛᱚᱜ ᱴᱟᱭᱤᱢ 9 ᱵᱟᱡᱮ ᱥᱟᱰᱮ ᱠᱟᱱᱟ, ᱟᱨ ᱫᱟᱠᱟ ᱠᱚᱦᱚᱸ ᱛᱟᱵᱚᱱ ᱯᱩᱨᱟᱹ ᱡᱚᱢ ᱵᱟᱲᱟ ᱦᱩᱭᱱᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱱᱟᱦᱟᱜ ᱛᱟᱵᱚᱱ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱛᱚ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱡᱚᱦᱟᱨ᱾